ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱮᱠᱫᱚᱢ ᱥᱮᱛᱟᱜ ᱥᱮᱛᱟᱜ ᱠᱷᱚᱱ ᱜᱮ ᱵᱷᱤᱰᱤᱭᱳ ᱮᱛᱚᱦᱚᱵ ᱮᱫ ᱞᱤᱧ᱾ ᱥᱮᱛᱟᱜ ᱵᱚᱞᱛᱮ ᱱᱤᱛᱚᱜ ᱫᱚ ᱵᱟᱡᱟᱜ ᱠᱟᱱᱟ 10ᱴᱟ 11ᱴᱟ ᱜᱟᱱ ᱦᱩᱭᱩᱜᱼᱟ᱾ ᱟᱨ ᱯᱟᱹᱪᱷᱞᱟᱹ ᱨᱮ ᱱᱚᱜᱼᱚᱭ ᱧᱮᱞ ᱫᱟᱲᱮᱭᱟᱜ ᱠᱟᱱᱟ ᱯᱮ ᱚᱠᱚᱭ ᱢᱮᱱᱟᱭᱟ᱾ ᱱᱚᱜᱼᱚᱭ, ᱦᱳᱭ, ᱢᱟᱨᱟᱝᱤᱡ ᱵᱷᱟᱜᱽᱱᱟᱭ ᱠᱚᱲᱟ᱾ ᱛᱚ ᱱᱚᱜᱼᱚᱭ ᱱᱤᱛᱚᱜ ᱥᱮᱱᱚᱜ ᱠᱟᱱᱟᱞᱮ ᱱᱟᱦᱟᱜ ᱟᱭᱳ ᱛᱟᱠᱚ ᱴᱷᱮᱱ, ᱟᱨ ᱚᱱᱟ ᱞᱟᱦᱟᱨᱮ ᱥᱮᱱᱚᱜ ᱟᱞᱮ ᱠᱟᱹᱴᱤᱡ ᱪᱩᱞᱩᱝ ᱚᱝᱜᱚᱱᱵᱟᱲᱤ᱾ ᱦᱩᱴᱟᱹ ᱜᱮ ᱥᱳᱱᱟ ᱠᱚᱞ ᱠᱮᱫᱤᱧᱟ, ᱢᱮᱛᱟ ᱠᱮᱫᱤᱧᱟ ᱚᱸᱰᱮ ᱠᱷᱚᱱ ᱠᱚᱞ ᱟᱠᱟᱫ ᱠᱚ, ᱠᱟᱹᱴᱤᱡ ᱪᱩᱞᱩᱝ ᱪᱮᱫ ᱫᱚᱨᱠᱟᱨᱤ ᱠᱟᱹᱢᱤ ᱠᱚ ᱢᱮᱱᱟᱜᱼᱟ᱾ ᱛᱚ ᱚᱱᱟ ᱠᱷᱟᱹᱛᱤᱨ ᱛᱮ ᱥᱮᱱ ᱦᱩᱭᱩᱜ ᱠᱟᱱᱟ᱾ ᱟᱨ ᱡᱮᱦᱮᱛᱩ ᱥᱳᱱᱟ ᱴᱟᱭᱤᱢ ᱵᱟᱭ ᱮᱢ ᱫᱟᱲᱮᱭᱟᱜᱼᱟ, ᱚᱱᱟ ᱠᱷᱟᱹᱛᱤᱨ ᱛᱮ ᱱᱩᱭ ᱵᱷᱮᱡᱟ ᱟᱠᱟᱫᱮᱭᱟᱭ᱾ ᱱᱩᱭ ᱢᱟ ᱯᱷᱨᱤ ᱢᱮᱱᱟᱭ ᱜᱮᱭᱟᱭ, ᱵᱷᱮᱡᱟ ᱟᱠᱟᱫᱮᱭᱟ ᱠᱚ᱾ ᱛᱚ ᱪᱚᱞᱚ ᱞᱚᱜᱚᱱ ᱞᱚᱜᱚᱱ ᱫᱮᱡ ᱞᱮᱜᱤᱧ᱾ ᱟᱨ ᱱᱩᱭᱟᱜ ᱜᱟᱹᱰᱤ ᱨᱮ ᱫᱮᱡ ᱫᱚ ᱫᱚᱢᱮ ᱵᱚᱛᱚᱨ ᱜᱮ ᱵᱩᱡᱷᱟᱹᱣ ᱜᱮ᱾ ᱟᱨ ᱱᱚᱣᱟ ᱴᱟ ᱟᱹᱰᱤ ᱥᱚᱨᱩ ᱜᱮᱭᱟ ᱥᱮ, ᱴᱷᱤᱠ ᱢᱚᱛᱚ ᱫᱩᱲᱩᱵ ᱦᱚᱸ ᱵᱟᱝ ᱫᱟᱲᱮᱜ ᱜᱮ᱾ ᱛᱚ ᱴᱷᱤᱠ ᱜᱮᱭᱟ, ᱪᱚᱞᱚ ᱠᱟᱹᱴᱤᱡ ᱠᱟᱹᱴᱤᱡ ᱥᱮᱭᱟᱨᱮᱫ ᱯᱮᱭᱟᱞᱤᱧ ᱱᱟᱦᱟᱜ᱾ ᱟᱨ ᱱᱤᱛᱚᱜ ᱥᱤᱫᱷᱟ ᱥᱮᱱᱚᱜ ᱠᱟᱱᱟ ᱵᱚᱱ ᱱᱟᱦᱟᱜ ᱚᱝᱜᱚᱱᱵᱟᱲᱤ᱾ ᱦᱩᱭᱩᱜ ᱠᱟᱱᱟ ᱥᱮ ᱛᱚᱞ? ᱥᱮ ᱥᱟᱵᱟᱹᱧ ᱚᱱᱟ ᱤᱭᱟᱹ ᱫᱚ? ᱚᱠᱟᱴᱟᱜ? ᱚᱱᱟ ᱵᱤᱞᱤ ᱫᱚ ᱥᱟᱵ ᱠᱟᱹᱧ ᱜᱮ᱾ ᱥᱟᱵ ᱫᱟᱲᱮᱭᱟᱜᱼᱟ᱾ ᱱᱚᱝᱠᱟ ᱥᱟᱵ ᱠᱟᱹᱧ ᱵᱤᱞᱤ ᱫᱚ᱾ ᱥᱩᱨ ᱨᱮᱜᱮ ᱛᱚ ᱱᱤᱛᱚᱜ ᱜᱮ ᱥᱮᱴᱮᱨ᱾ ᱵᱟᱠᱷᱟᱱ ᱱᱚᱣᱟ ᱨᱮᱦᱚᱸ ᱫᱚᱦᱚ ᱠᱟᱜ ᱠᱷᱟᱱ ᱫᱚ ᱜᱟᱱᱚᱜᱼᱟ ᱱᱚᱣᱟ ᱨᱮᱫᱚ᱾ ᱡᱟᱭᱜᱟ ᱜᱮ ᱵᱟᱹᱱᱩᱜᱼᱟ ᱚᱱᱟ ᱵᱷᱤᱛᱤᱨ ᱨᱮᱫᱚ᱾ ᱚᱱᱟ ᱥᱟᱵ ᱠᱟᱜ ᱛᱚ᱾ ᱫᱮ, ᱚᱱᱟ ᱥᱟᱵ ᱠᱟᱹᱧ ᱱᱟ᱾ ᱟᱨ ᱱᱟᱣᱟ ᱢᱤᱫᱴᱤᱡ ᱵᱟᱭ ᱥᱟᱵ ᱠᱟᱱᱟ᱾ ᱚᱱᱟ ᱫᱚ ᱚᱱᱟ ᱫᱚ ᱢᱟᱲᱟᱝ ᱨᱮ ᱫᱚᱦᱚ ᱠᱟᱜ ᱢᱮ᱾ ᱦᱮᱸ, ᱜᱟᱱᱚᱜᱼᱟ ᱢᱟᱲᱟᱝ ᱨᱮ? ᱦᱮᱸ, ᱢᱟᱲᱟᱝ ᱨᱮ ᱜᱟᱱᱚᱜᱼᱟ᱾ ᱚᱠᱟᱨᱮ ᱫᱚᱦᱚᱭᱟ ᱵᱟᱝ ᱵᱩᱡᱽ ᱫᱟᱲᱮᱭᱟᱜ ᱠᱟᱱᱟ᱾ ᱢᱤᱫ ᱡᱷᱩᱞᱟ ᱯᱩᱨᱟᱹ᱾ ᱡᱚᱢ, ᱵᱤᱴᱤ ᱢᱟ ᱵᱟᱭ ᱡᱚᱢᱮᱫᱼᱟ᱾ ᱟᱭᱱᱚᱢ ᱵᱤᱴᱤ ᱞᱟᱹᱜᱤᱫ ᱮᱢᱮᱫᱼᱟ ᱠᱚ, ᱟᱭᱱᱚᱢ ᱵᱤᱴᱤ ᱜᱮ ᱵᱟᱭ ᱡᱚᱢᱮᱫᱼᱟ᱾ ᱪᱮᱫ ᱞᱮᱠᱟ ᱡᱚᱢ? ᱦᱮᱸ᱾ ᱟᱹᱞᱤᱧ ᱦᱚᱸ ᱵᱟᱹᱞᱤᱧ ᱡᱚᱢᱮᱫᱼᱟ ᱞᱤᱧ, ᱚᱱᱟ ᱫᱚ ᱱᱩᱠᱩ ᱮᱢᱮᱫ ᱠᱚᱣᱟᱞᱤᱧ, ᱱᱩᱭ ᱟᱵᱟᱨ ᱤᱫᱤ ᱠᱟᱛᱮ ᱟᱠᱚ ᱦᱳᱥᱴᱮᱞ ᱨᱮ ᱡᱚᱢ ᱦᱚᱴᱚ ᱚᱲᱟᱜ ᱨᱮᱦᱚᱸ ᱵᱟᱠᱚ ᱡᱚᱢᱮᱫᱼᱟ ᱠᱚ᱾ ᱚᱲᱟᱜ ᱨᱮ, ᱦᱳᱥᱴᱮᱞ ᱨᱮ ᱜᱤᱫᱽᱨᱟᱹᱧ ᱢᱚᱴᱟ ᱦᱚᱪᱚᱭᱮᱫ ᱠᱚᱣᱟ ᱡᱚᱢ ᱠᱟᱛᱮ᱾ ᱡᱟᱭᱦᱳᱠ, ᱡᱟᱦᱟᱸᱭ ᱜᱮ ᱡᱚᱢ ᱞᱮᱠᱷᱟᱱ ᱜᱮ ᱦᱩᱭᱱᱟ, ᱵᱟᱝ ᱜᱮ ᱞᱮᱠᱷᱟᱱ ᱜᱮ ᱦᱩᱭᱱᱟ᱾ ᱡᱟᱦᱟᱸᱭ ᱜᱮ ᱡᱚᱢ, ᱚᱠᱚᱭ ᱡᱚᱢ ᱠᱩᱥᱤᱭᱟᱜᱼᱟ ᱩᱱᱤ ᱡᱚᱢ ᱞᱮᱠᱷᱟᱱ ᱜᱮ ᱦᱩᱭᱱᱟ᱾ ᱛᱟᱦᱞᱮ ᱟᱞᱮ ᱡᱚᱢ ᱜᱮᱭᱟᱞᱮ, ᱛᱟᱦᱞᱮ ᱱᱩᱠᱩ ᱡᱚᱢ ᱜᱮᱭᱟ ᱠᱚ᱾ ᱟᱵᱟᱨ ᱱᱩᱠᱩ ᱵᱟᱠᱚ ᱡᱚᱢ ᱞᱮᱠᱷᱟᱱ ᱱᱩᱭ ᱟᱵᱟᱨ ᱟᱡᱨᱮᱱ ᱜᱟᱛᱮ ᱠᱚ ᱮᱢ ᱠᱚᱣᱟᱭ᱾ ᱛᱚ ᱪᱚᱞᱚ, ᱦᱩᱭᱱᱟ ᱦᱟᱛᱟ, ᱟᱨ ᱱᱚᱜᱼᱚᱭ ᱵᱤᱞᱤ ᱫᱚᱧ ᱥᱟᱵ ᱟᱠᱟᱧ ᱛᱤᱨᱮ᱾ ᱟᱨ ᱱᱤᱛᱚᱜ ᱧᱮᱞᱮᱫ ᱯᱮ ᱛᱚ, ᱚᱱᱟ ᱜᱟᱹᱰᱤ ᱨᱮ ᱫᱮᱡ ᱦᱚᱸ ᱵᱚᱛᱚᱨ ᱜᱮ ᱵᱩᱡᱷᱟᱹᱜ ᱟᱹᱧ᱾ ᱟᱨ ᱱᱚᱣᱟ ᱥᱩᱨ ᱜᱮ, ᱱᱚᱰᱮ ᱚᱝᱜᱚᱱᱵᱟᱲᱤ ᱠᱷᱚᱱ ᱟᱭᱳ ᱛᱟᱠᱚᱣᱟᱜ ᱱᱚᱣᱟ ᱨᱩᱢ ᱫᱚ ᱥᱩᱨ ᱜᱮᱭᱟ᱾ ᱛᱚ ᱪᱚᱞᱚ, ᱮᱠᱵᱟᱨ ᱥᱮᱴᱮᱨ ᱠᱟᱛᱮ ᱛᱟᱨᱯᱚᱨ ᱨᱚᱯᱚᱲ ᱠᱟᱱᱟᱞᱤᱧ ᱦᱟᱸᱜ, ᱟᱨ ᱵᱟᱝ ᱜᱟᱱᱚᱜ ᱠᱟᱱᱟ ᱱᱤᱛᱚᱜ᱾ ᱪᱮᱫ ᱠᱚᱯᱮ ᱠᱚᱭᱚᱜᱟ? ᱦᱚᱞᱟ ᱢᱟ ᱫᱚᱛᱚ ᱩᱰᱩᱠ ᱠᱟᱱᱟ, ᱠᱚᱭᱚᱜ ᱠᱟᱱᱟ᱾ ᱨᱩᱢ ᱵᱷᱤᱛᱨᱤ ᱨᱮ ᱮᱛᱚ ᱩᱫᱽᱜᱟᱹᱨ ᱵᱩᱡᱷᱟᱹᱜ ᱠᱟᱱᱟ, ᱱᱤᱛᱚᱜ ᱵᱟᱦᱟᱨ ᱥᱮᱱ ᱟᱹᱜᱩ ᱠᱟᱜ ᱞᱮ ᱠᱷᱟᱹᱴᱤᱭᱟ, ᱢᱟᱱᱮ ᱯᱟᱨᱠᱚᱢ᱾ ᱟᱨ ᱱᱚᱜᱼᱚᱭ ᱱᱩᱭ ᱟᱹᱜᱩ ᱠᱮᱜᱼᱟᱭ, ᱛᱩᱞ ᱟᱹᱜᱩ ᱠᱮᱜᱼᱟᱭ᱾ ᱴᱷᱤᱠ ᱴᱷᱟᱠ ᱠᱚᱨᱟᱣ ᱢᱮ᱾ ᱱᱚᱣᱟ ᱯᱟᱨᱠᱚᱢ ᱚᱵᱚᱥᱛᱟ ᱧᱮᱞ ᱞᱮᱠᱷᱟᱱ ᱚᱱᱟ ᱟᱨ ᱵᱟᱝ ᱫᱮᱠᱷᱟᱭ ᱯᱮ᱾ ᱱᱩᱭ ᱜᱮ ᱛᱚᱞ ᱞᱮᱜᱼᱟᱭ᱾ ᱫᱮᱠᱷᱟᱭ ᱢᱮᱥᱮ ᱠᱟᱹᱴᱤᱡ ᱪᱩᱞᱩᱝ᱾ ᱦᱮᱸ? ᱫᱮᱠᱷᱤ ᱱᱟ ᱪᱮᱠᱟ ᱯᱟᱨᱠᱚᱢ ᱛᱚᱞ ᱞᱮᱜᱼᱟᱢ᱾ ᱫᱮᱠᱷᱤ, ᱫᱮᱠᱷᱤ, ᱫᱮᱠᱷᱤ᱾ ᱯᱟᱨᱠᱚᱢ ᱤᱧ ᱢᱟᱱᱮ ᱛᱚᱞ ᱞᱮᱫ ᱛᱟᱦᱮᱱᱟ, ᱛᱷᱚᱲᱤ ᱱᱟ ᱤᱭᱟᱹ ᱫᱚ ᱤᱧ ᱛᱮᱭᱟᱨ ᱞᱮᱫ ᱛᱟᱦᱮᱱᱟ᱾ ᱫᱮᱠᱷᱤ, ᱫᱮᱠᱷᱤ ᱜᱚ, ᱫᱮᱠᱷᱤ ᱱᱟ ᱪᱮᱠᱟ᱾ ᱧᱮᱞ ᱛᱟᱵᱚᱱ ᱯᱮ᱾ ᱟᱨ ᱢᱤᱫᱴᱤᱡ ᱫᱚ ᱱᱚᱰᱮ ᱫᱚ ᱵᱟᱝ ᱧᱮᱞᱚᱜ ᱠᱟᱱᱟ, ᱱᱚᱰᱮ ᱫᱚ ᱵᱟᱝ ᱵᱩᱡᱷᱟᱹᱜ ᱠᱟᱱᱟ᱾ ᱱᱚᱣᱟ ᱥᱟᱭᱤᱰ ᱠᱷᱚᱱ ᱠᱷᱟᱱ ᱫᱚ ᱵᱩᱡᱷᱟᱹᱜᱼᱟ᱾ ᱦᱳᱭ᱾ ᱢᱤᱫᱴᱤᱡ ᱫᱚ ᱦᱟᱱᱛᱮ ᱪᱟᱞᱟᱣ ᱟᱠᱟᱱᱟ᱾ ᱧᱮᱞ ᱠᱟᱛᱮ ᱚᱠᱟᱨᱮ ᱵᱟᱹᱭᱥᱟᱹᱣ ᱠᱟᱢ? ᱧᱮᱞ᱾ ᱱᱩᱭ ᱜᱮ ᱦᱩᱭᱩᱜ ᱠᱟᱱᱟᱭ ᱢᱤᱥᱛᱨᱤ ᱫᱚ, ᱱᱚᱣᱟ ᱯᱟᱨᱠᱚᱢ ᱵᱮᱱᱟᱣ ᱨᱮᱱᱟᱜ ᱢᱤᱥᱛᱨᱤ᱾ ᱟᱨ ᱱᱚᱰᱮ ᱪᱚᱸᱫᱟ ᱪᱟᱹᱞᱩ ᱟᱠᱟᱱᱟ᱾ ᱛᱮᱦᱮᱧ ᱫᱚ ᱱᱚᱣᱟ ᱪᱩᱞᱦᱟᱹ ᱨᱮ ᱦᱩᱭᱩᱜ ᱠᱟᱱᱟ᱾ ᱢᱟᱢᱟ, ᱚᱠᱟ ᱥᱮᱱ ᱠᱚᱭᱚᱜᱟ? ᱚᱠᱟ ᱥᱮᱱ ᱠᱚᱭᱚᱜᱟ? ᱪᱮᱛᱟᱱ᱾ ᱥᱟᱠᱟᱢ ᱠᱚ ᱯᱩᱨᱟᱹ ᱠᱚᱭᱚᱜᱮᱜᱼᱟ, ᱦᱮᱸ? ᱪᱮᱛᱟᱱ ᱥᱮᱱ ᱚᱱᱮ ᱥᱟᱠᱟᱢ ᱠᱚ ᱢᱮᱱᱟᱜᱼᱟ ᱥᱮ, ᱚᱱᱟ ᱥᱟᱠᱟᱢ ᱠᱚᱜᱮ ᱠᱚᱭᱚᱜ ᱵᱟᱲᱟᱭᱮᱜᱼᱟ᱾ ᱪᱚᱞᱚ, ᱱᱤᱛᱚᱜ ᱱᱚᱰᱮ ᱜᱤᱛᱤᱡ ᱞᱮᱜᱮ ᱞᱟᱝ᱾ ᱮᱭ, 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 ᱮᱭ᱾ ᱚᱠᱟ ᱥᱮᱱ, ᱚᱠᱟ ᱥᱮᱱ, ᱚᱠᱟ ᱥᱮᱱ? ᱨᱟᱥᱛᱟ ᱥᱮᱱ ᱠᱚᱭᱚᱜᱟ ᱱᱚᱰᱮ ᱠᱷᱚᱱ ᱯᱩᱨᱟᱹ᱾ ᱱᱟ, ᱠᱚᱭᱚᱜ ᱢᱮ᱾ ᱟᱨ ᱚᱸᱰᱮ ᱧᱮᱞ ᱛᱟᱵᱚᱱ ᱯᱮ, ᱪᱚᱸᱫᱟᱭᱮᱜᱼᱟᱭ ᱫᱤ ᱫᱚ᱾ ᱟᱨ ᱱᱚᱸᱰᱮ ᱠᱷᱚᱱ ᱠᱚᱭᱚᱜ ᱠᱟᱫᱮᱭᱟᱞᱤᱧ᱾ ᱠᱟᱹᱢᱤ ᱜᱮ ᱵᱟᱝ ᱪᱟᱵᱟᱜ ᱠᱟᱱ ᱛᱟᱭᱟ ᱱᱩᱭᱟᱜ᱾ ᱱᱚᱸᱰᱮ ᱫᱚ ᱚᱠᱚᱭ ᱜᱤᱛᱤᱡᱟᱭ? ᱵᱩᱰᱷᱤ? ᱟᱨ ᱩᱫᱽᱜᱟᱹᱨ ᱠᱟᱱᱟ᱾ ᱚᱠᱚᱭ ᱚᱠᱚᱭᱟᱜ ᱩᱫᱽᱜᱟᱹᱨ ᱠᱚ ᱱᱚᱸᱰᱮ ᱦᱮᱡ ᱦᱩᱭᱩᱜᱼᱟ᱾ ᱵᱮᱵᱚᱥᱛᱷᱟᱭᱮᱫᱼᱟᱭ᱾ ᱱᱚᱸᱰᱮ ᱟᱹᱰᱤ ᱪᱚᱨᱚᱠ ᱯᱷᱮᱱ ᱞᱟᱜᱟᱣ ᱟᱠᱟᱫᱼᱟᱭ᱾ ᱱᱚᱸᱰᱮ ᱠᱷᱚᱱ ᱫᱤᱫᱤ ᱪᱚᱸᱫᱟᱭᱮᱫᱼᱟᱭ᱾ ᱫᱤᱫᱤ ᱫᱚ ᱚᱱᱟ ᱪᱮᱫ, ᱚᱱᱟ ᱵᱚᱦᱚᱜ ᱨᱮ ᱞᱟᱜᱟᱣ ᱟᱠᱟᱫ ᱦᱮᱸᱫᱮ ᱠᱟᱞᱟᱨ ᱟᱠᱟᱫ ᱫᱤᱫᱤ ᱫᱚ ᱩᱵ ᱨᱮ᱾ ᱧᱮᱞ ᱠᱟᱛᱮ ᱵᱟᱝᱠᱷᱟᱱ ᱧᱩᱨᱩᱜᱼᱟ ᱱᱟᱦᱟᱜ᱾ ᱱᱚᱣᱟ ᱜᱮᱛᱚ ᱵᱮᱥ, ᱱᱚᱣᱟ ᱠᱷᱚᱱᱟᱜ᱾ ᱠᱚᱭᱚᱜ ᱟᱭ, ᱯᱩᱨᱟᱹ ᱠᱚᱭᱚᱜ ᱟᱭ᱾ ᱪᱮᱫ ᱪᱤᱠᱟᱹᱜᱼᱟ? ᱪᱮᱫ ᱠᱚ ᱪᱤᱠᱟᱹ ᱵᱟᱲᱟᱭᱟ? ᱱᱩᱭ ᱫᱚ ᱵᱷᱟᱲᱟ ᱠᱚ ᱵᱟᱹᱱᱩᱜ ᱛᱟᱭᱟ, ᱡᱟᱹᱥᱛᱤ ᱜᱮ ᱦᱤᱨᱳᱜ ᱠᱟᱱᱟᱭ, ᱵᱷᱤᱰᱤᱭᱳ ᱠᱚ ᱵᱮᱱᱟᱣᱮᱫᱼᱟᱭ᱾ ᱟᱨ ᱟᱡ ᱫᱟᱫᱟ ᱧᱮᱞ ᱛᱟᱵᱚᱱ ᱯᱮ, ᱛᱤᱱᱟᱹᱜ ᱯᱟᱲᱦᱟᱜ ᱠᱟᱱᱟᱭ᱾ ᱱᱚᱝᱠᱟ ᱜᱮ ᱯᱟᱲᱦᱟᱜ ᱢᱮ, ᱦᱳᱭ᱾ ᱟᱹᱰᱤ ᱫᱤᱱ ᱯᱚᱨᱮ ᱧᱮᱞ ᱠᱮᱫᱤᱧ ᱱᱚᱝᱠᱟ ᱯᱟᱲᱦᱟᱜ᱾ ᱞᱟᱥᱴ ᱤᱭᱟᱨ ᱨᱮ ᱪᱟᱵᱟᱜ ᱢᱟ ᱥᱟᱨ᱾ ᱪᱮᱫ ᱞᱟᱹᱜᱤᱫ? ᱞᱟᱥᱴ ᱤᱭᱟᱨ ᱨᱮ ᱯᱟᱲᱦᱟᱜ ᱠᱟᱱᱟ᱾ ᱟᱹᱰᱤ ᱞᱟᱸᱫᱟ ᱩᱥᱟᱹᱨᱮᱫ ᱠᱚᱣᱟ᱾ ᱟᱢ ᱧᱮᱞᱟᱹᱧ ᱛᱤᱱᱟᱹᱜ ᱱᱟᱢᱵᱟᱨ ᱧᱟᱢᱮᱫ ᱟᱢ ᱱᱟᱜ᱾ ᱟᱹᱰᱤ ᱩᱫᱽᱜᱟᱹᱨ ᱵᱩᱡᱷᱟᱹᱜ ᱠᱟᱱᱟ, ᱚᱱᱟ ᱠᱷᱟᱹᱛᱤᱨ ᱴᱷᱟᱱᱰᱟ ᱴᱷᱟᱱᱰᱟ ᱱᱤᱛᱚᱜ ᱥᱚᱨᱵᱚᱛ ᱟᱹᱜᱩ ᱠᱟᱜᱼᱟ ᱞᱮ᱾ ᱴᱷᱤᱠ ᱜᱮᱭᱟ, ᱱᱮ, ᱟᱢ ᱞᱟᱹᱜᱤᱫ ᱱᱮ, ᱱᱮ᱾ ᱛᱮᱦᱮᱧ ᱪᱮᱫᱟᱜ ᱪᱚᱝ ᱫᱚᱢᱮ ᱜᱮ ᱨᱮᱸᱜᱮᱡ ᱟᱠᱟᱫᱤᱧᱟ᱾ ᱟᱨ ᱱᱚᱰᱮ ᱥᱟᱰᱮᱱ ᱜᱮ ᱯᱞᱮᱱ ᱦᱩᱭ ᱠᱟᱱᱟ, ᱚᱱᱟ ᱠᱷᱟᱹᱛᱤᱨ ᱫᱚᱛᱚ ᱠᱚ ᱪᱮᱫ ᱫᱚ ᱵᱟᱭ ᱟᱹᱜᱩ ᱠᱟᱜ, ᱯᱮᱱᱴ ᱠᱚ ᱵᱟᱭ ᱟᱹᱜᱩ ᱠᱟᱜ᱾ ᱱᱚᱰᱮ ᱫᱚ ᱢᱤᱫᱴᱟᱝ ᱜᱟᱢᱪᱷᱟ ᱛᱮ ᱯᱟᱴᱷᱮ ᱠᱟᱱᱟ᱾ ᱵᱟᱨ ᱦᱚᱲ ᱢᱟ ᱛᱚᱦᱚᱫ ᱠᱚᱜ ᱢᱟ᱾ ᱦᱟᱯᱮ᱾ ᱦᱮᱸ, ᱫᱟᱱᱟ ᱵᱷᱟᱭ᱾ ᱵᱚᱦᱚᱜ ᱵᱟᱞ ᱵᱟᱞᱟ ᱜᱚᱫ ᱮᱱᱛᱮ᱾ ᱵᱚᱦᱚᱜ ᱫᱚ ᱢᱚᱴᱮ ᱵᱟᱭ ᱪᱚᱴ ᱦᱚᱪᱚᱣᱟᱜ ᱠᱟᱱᱟ ᱭᱟ᱾ ᱦᱟᱱᱮ, ᱦᱟᱱᱮ ᱢᱟ, ᱦᱟᱱᱮ, ᱦᱟᱱᱮ, ᱦᱟᱱᱮ᱾ ᱴᱟᱴᱟ᱾ ᱴᱟᱴᱟ᱾ ᱱᱚᱰᱮ ᱛᱟᱦᱮᱱ ᱢᱮ ᱟᱢ ᱫᱚ᱾ ᱜᱟᱯᱟ ᱠᱷᱟᱱ ᱜᱮ ᱦᱤᱡᱩᱜ ᱟᱹᱞᱤᱧ ᱱᱟᱦᱟᱜ ᱟᱵᱟᱨ᱾ ᱦᱮᱸ᱾ ᱦᱮᱸ᱾ ᱡᱚᱢᱟᱜ ᱫᱚᱦᱚ ᱦᱚᱴᱚ ᱠᱟᱜ ᱯᱮ, ᱤᱧ ᱵᱟᱠᱷᱨᱟ᱾ ᱵᱩᱰᱷᱤ ᱚᱠᱟ ᱡᱚᱢᱟ, ᱚᱱᱟ ᱜᱮ ᱡᱚᱢ ᱢᱮ ᱱᱟᱦᱟᱜ ᱟᱢ ᱦᱚᱸ᱾ ᱱᱤᱛᱚᱜ ᱫᱚ ᱟᱹᱰᱤ ᱨᱟᱹᱥᱠᱟᱹ᱾ ᱱᱤᱛᱚᱜ ᱫᱚ ᱟᱹᱰᱤ ᱨᱟᱹᱥᱠᱟᱹ᱾ ᱚ, ᱵᱟᱝ᱾ ᱥᱤᱲᱮᱫ ᱜᱮ ᱮᱱ ᱨᱮᱦᱚᱸ ᱚᱱᱟ ᱜᱟᱵᱞᱟᱜ ᱟᱭ, ᱜᱟᱵᱞᱟᱜ᱾ ᱵᱟᱝ ᱫᱚ ᱚᱱᱟ ᱥᱟᱵ ᱥᱟᱱᱟᱭᱮ ᱠᱟᱱᱟ᱾ ᱚᱠᱚᱭ ᱠᱟᱱᱟ ᱩᱱᱤ? ᱩᱱᱤ ᱴᱟᱴᱟ, ᱢᱟᱱᱮ ᱴᱟᱴᱟ, ᱴᱟᱴᱟ᱾ ᱴᱟᱴᱟ ᱠᱚᱨᱚ᱾ ᱵᱟᱭ ᱵᱟᱭ᱾ ᱪᱚᱞᱚ, ᱡᱷᱚᱛᱚ ᱦᱚᱲ ᱴᱟᱴᱟ ᱠᱚ ᱢᱮ᱾ ᱦᱮᱸ᱾ ᱴᱟᱴᱟ ᱠᱚ ᱢᱮ, ᱵᱩᱰᱷᱤ, ᱜᱟᱯᱟ ᱦᱤᱡᱩᱜ ᱠᱟᱹᱱᱟᱹᱧ, ᱦᱟᱛᱚᱢ᱾ ᱪᱚᱸᱫᱟ ᱠᱟᱛᱮ ᱫᱚᱦᱚ ᱠᱟᱜ ᱢᱮ, ᱥᱩᱠᱟᱹᱨ ᱨᱟᱯᱟᱜ᱾ ᱥᱩᱠᱟᱹᱨ ᱨᱟᱯᱟᱜ, ᱥᱩᱠᱟᱹᱨ ᱨᱟᱯᱟᱜ, ᱥᱩᱠᱟᱹᱨ ᱨᱟᱯᱟᱜ᱾ ᱢᱩᱪᱟᱹᱫ ᱠᱟᱜ ᱢᱮ ᱥᱮ ᱱᱚᱰᱮ᱾ ᱜᱚᱸᱜᱷᱟ ᱨᱚᱠᱚᱡ᱾ ᱦᱳᱭ᱾ ᱜᱚᱸᱜᱷᱟ ᱨᱚᱠᱚᱡ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ, ᱟᱨ ᱫᱟᱲᱮ ᱵᱟᱹᱪᱩᱜ᱾ ᱟᱨ ᱱᱤᱛᱚᱜ ᱫᱚ ᱪᱟᱞᱟᱣ ᱦᱩᱭᱩᱜ ᱛᱟᱹᱞᱤᱧᱟ, ᱱᱩᱭ ᱦᱚᱸ ᱞᱟᱸᱜᱟ ᱪᱟᱵᱟ ᱟᱠᱟᱱᱟᱭ᱾ ᱩᱱᱤ ᱦᱚᱸ ᱱᱚᱰᱮ ᱡᱟᱦᱟᱸᱭ ᱦᱟᱛᱚᱢ ᱜᱮ ᱠᱟᱹᱴᱤᱡ ᱪᱩᱞᱩᱝ ᱡᱟᱹᱯᱤᱫ ᱦᱚᱪᱚ ᱠᱟᱫᱮᱭᱟ, ᱠᱤᱱᱛᱩ ᱢᱚᱱᱮ ᱵᱟᱹᱪᱩᱜ, ᱢᱟᱱᱮ ᱵᱮᱥ ᱞᱮᱠᱟ ᱵᱟᱝ᱾ ᱚ, ᱪᱮᱫ ᱟᱢ ᱡᱟᱹᱯᱤᱫᱟᱢ? ᱟᱯᱮ ᱯᱟᱯᱟ ᱴᱷᱮᱱ ᱪᱟᱞᱟᱜ᱾ ᱛᱚ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱟᱥᱟ ᱤᱧᱟᱹᱜ ᱵᱷᱤᱰᱤᱭᱳ ᱠᱩᱥᱤᱭᱟᱜᱼᱟ ᱯᱮ᱾ ᱵᱟᱭ ᱵᱟᱭ, ᱴᱟᱴᱟ᱾ ᱱᱚᱰᱮ ᱪᱩᱨᱠᱤ ᱱᱚᱝᱠᱟ᱾ ᱟᱡ ᱦᱟᱛᱚᱢ ᱫᱚ ᱥᱩᱫᱷᱩ ᱩᱱᱤᱭᱟᱜ ᱩᱵ ᱛᱚᱞ ᱞᱟᱹᱜᱤᱫ ᱵᱮᱥᱛᱚ ᱠᱟᱱᱟ᱾ ᱵᱟᱞ ᱵᱚᱞᱟᱜ ᱠᱟᱱᱟ ᱩᱰᱤ ᱥᱩᱫᱤ᱾ ᱱᱚᱜᱼᱚ ᱱᱚᱝᱠᱟ ᱪᱮᱫ ᱠᱟ ᱱᱚᱜᱼᱚ ᱱᱚᱝᱠᱟ ᱫᱚᱦᱚ ᱠᱟᱜ ᱠᱷᱟᱱ ᱫᱚ ᱵᱟᱭ ᱵᱟᱞ ᱵᱚᱞᱟᱜᱼᱟ᱾ ᱥᱮᱛᱟᱜ ᱨᱮ ᱛᱚᱞ ᱞᱮᱫᱮ, ᱩᱱᱤ ᱵᱟᱭ ᱢᱟᱱᱮ ᱛᱟᱦᱮᱱ ᱠᱟᱱᱟ ᱚᱱᱠᱟ ᱫᱚ᱾ ᱢᱟᱱᱮ ᱵᱟᱞ ᱵᱚᱞᱟᱜ ᱠᱟᱱ ᱛᱟᱭᱟ, ᱱᱚᱣᱟ ᱫᱷᱟᱨᱮ, ᱱᱚᱣᱟ ᱫᱷᱟᱨᱮ ᱵᱟᱞ ᱵᱚᱞᱟᱜ ᱠᱟᱱ ᱛᱟᱭᱟ᱾ ᱥᱚᱱᱟ ᱵᱚᱦᱚᱜ ᱠᱟᱱ ᱛᱟᱭᱟ ᱯᱟᱨᱟ, ᱵᱟᱭ ᱡᱚᱴᱮᱫ ᱦᱚᱪᱚᱜᱼᱟ᱾ ᱱᱩᱭ ᱫᱚ ᱜᱟᱹᱞᱤ ᱵᱮᱴᱤ ᱠᱟᱱ ᱫᱚ, ᱵᱟᱯᱨᱮ᱾ ᱠᱷᱟᱹᱞᱤ ᱥᱩᱱᱭᱚ ᱞᱮᱠᱟ ᱠᱚ ᱛᱩᱞ ᱤᱫᱤᱭᱟ ᱱᱟᱜ ᱵᱮᱵᱤ ᱫᱚ᱾ ᱚᱠᱚᱭ ᱡᱟᱶᱟᱭ ᱪᱚ ᱱᱟᱜ ᱞᱟᱭᱤᱱ ᱨᱮ ᱧᱩᱨ ᱠᱚᱜᱼᱟᱭ ᱡᱮ᱾ ᱢᱮᱱᱟ, ᱵᱟᱯᱨᱮ, ᱟᱡ ᱵᱟᱵᱟ ᱱᱤᱱᱟᱹᱝ ᱤᱱᱠᱚᱢᱮᱜᱼᱟᱭ᱾ ᱚ, ᱜᱟᱞᱢᱟᱨᱟᱣ ᱦᱚᱴᱚ ᱜᱚᱫ ᱟᱹᱧ ᱠᱟᱱᱟ ᱱᱤᱛᱚᱜ ᱫᱚ, ᱡᱚᱜᱟᱣ ᱪᱮᱛᱟᱱ ᱠᱷᱚᱱᱟᱜ᱾ ᱟᱫᱚ, ᱵᱟᱭ ᱵᱟᱭ, ᱵᱩᱰᱤ ᱵᱟᱭ ᱵᱟᱭ᱾ ᱴᱟᱴᱟ᱾ ᱵᱟᱭ ᱵᱟᱭ᱾ ᱴᱟᱴᱟ᱾ ᱵᱟᱭ ᱵᱟᱭ᱾